ᱦᱤᱲᱤᱧ ᱪᱟᱵᱟᱭ ᱢᱮ, ᱮᱠᱫᱚᱢ ᱦᱤᱲᱤᱧ ᱥᱟᱹᱨᱤ ᱢᱮ᱾ ᱛᱤᱱᱟᱹᱜ ᱜᱟᱱ ᱵᱟᱹᱲᱤᱡᱟᱜ ᱠᱟᱛᱷᱟ ᱠᱚ ᱛᱟᱦᱮᱸ ᱠᱟᱱᱟ ᱟᱞᱟᱝ ᱛᱟᱞᱟᱨᱮ, ᱟᱵᱚ ᱛᱟᱞᱟᱨᱮ, ᱡᱚᱛᱚ ᱠᱚ ᱦᱤᱲᱤᱧ ᱥᱟᱹᱨᱤ ᱢᱮ᱾ ᱟᱨ ᱛᱤᱱᱟᱹᱜ ᱜᱟᱱ ᱵᱟᱹᱲᱤᱡ ᱯᱷᱨᱮᱱᱰ, ᱵᱟᱹᱲᱤᱡ ᱜᱟᱛᱮ ᱠᱚᱲᱟ ᱠᱚ ᱛᱟᱦᱮᱸ ᱠᱟᱱᱟ, ᱡᱚᱛᱚᱣᱟᱜ ᱜᱮ ᱦᱤᱲᱤᱧ ᱪᱟᱵᱟᱭ ᱢᱮ᱾ ᱪᱮᱫᱟᱜ ᱜᱟᱛᱮ ᱠᱚᱲᱟ ᱜᱮ 31 ᱰᱤᱥᱮᱢᱵᱚᱨ 2021 ᱨᱮ ᱵᱟᱹᱲᱤᱡ ᱜᱟᱛᱮ ᱠᱚ ᱥᱚᱸᱜᱮ ᱛᱮ ᱛᱟᱦᱮᱸ ᱠᱟᱛᱮ ᱡᱮᱞ ᱠᱷᱟᱱᱟᱭ ᱪᱟᱞᱟᱣ ᱠᱟᱱᱟ᱾ ᱡᱮᱞ ᱦᱚᱸᱭ ᱠᱷᱟᱴᱟᱜᱼᱟ᱾ 302 ᱩᱱᱤᱭᱟᱜ ᱪᱮᱛᱟᱱ ᱨᱮ ᱞᱟᱜᱟᱣ ᱟᱠᱟᱱᱟ᱾ ᱟᱨ ᱚᱱᱟᱛᱤᱧ ᱢᱮᱱᱮᱫᱼᱟ ᱡᱮ ᱵᱟᱹᱲᱤᱡ ᱱᱚᱝᱠᱟᱱ ᱜᱟᱛᱮ ᱠᱚ ᱥᱚᱸᱜᱮ ᱮᱠᱫᱚᱢ ᱥᱟᱺᱜᱤᱧ ᱛᱮ ᱪᱟᱞᱟᱜ ᱢᱮ᱾ ᱟᱨ ᱟᱢᱟᱜ ᱥᱩᱨ ᱥᱩᱯᱩᱨ ᱨᱮ ᱛᱤᱱᱟᱹᱜ ᱵᱟᱹᱲᱤᱡ ᱡᱤᱱᱤᱥ ᱢᱮᱱᱟᱜᱼᱟ, ᱛᱤᱱᱟᱹᱜ ᱵᱟᱹᱲᱤᱡ ᱡᱤᱱᱤᱥ ᱢᱮᱱᱟᱜᱼᱟ, ᱡᱚᱛᱚ ᱡᱤᱱᱤᱥ, ᱱᱚᱣᱟ ᱵᱟᱹᱲᱤᱡ ᱡᱤᱱᱤᱥ ᱠᱷᱚᱱ ᱟᱢ ᱮᱠᱫᱚᱢ ᱥᱮᱯᱟᱨᱮᱴ, ᱮᱠᱫᱚᱢ ᱟᱞᱟᱫᱟ ᱜᱮ ᱛᱟᱦᱮᱱᱚᱜ ᱨᱮᱭᱟᱜ ᱠᱩᱨᱩᱢᱩᱴᱩᱭ ᱢᱮ᱾ ᱟᱨ ᱱᱟᱣᱟ ᱥᱮᱨᱢᱟ ᱨᱮ ᱱᱟᱣᱟ ᱠᱤᱪᱷᱩ ᱡᱟᱦᱟᱱᱟᱜ ᱮᱢ ᱪᱮᱠᱟᱭ ᱠᱷᱟᱱ ᱯᱩᱨᱟᱹ ᱯᱞᱮᱱᱤᱝ ᱢᱮ, ᱚᱱᱟ ᱯᱚᱡᱤᱴᱤᱵᱷᱞᱤ ᱵᱷᱟᱵᱮ ᱯᱞᱮᱱᱤᱝ ᱢᱮ᱾ ᱤᱱᱟᱹ ᱠᱷᱟᱱ ᱟᱢᱮᱢ ᱥᱟᱠᱥᱮᱥᱚᱜ ᱚᱱᱟᱨᱮ, ᱟᱨᱮᱢ ᱠᱟᱢᱭᱟᱵᱚᱜ, ᱟᱨ ᱟᱢ ᱢᱤᱫᱴᱮᱱ ᱯᱞᱟᱴᱯᱷᱚᱨᱢ ᱨᱮᱢ ᱛᱤᱸᱜᱩ ᱠᱮᱴᱮᱡᱚᱜ ᱢᱟ᱾ 2022 ᱱᱚᱣᱟ ᱫᱚ ᱟᱹᱰᱤ ᱢᱚᱡᱽ ᱥᱮᱨᱢᱟ ᱠᱟᱱᱟ, ᱟᱹᱰᱤ ᱢᱚᱡᱽ ᱵᱚᱪᱷᱚᱨ ᱠᱟᱱᱟ, ᱟᱹᱰᱤ ᱱᱟᱯᱟᱭ ᱵᱚᱪᱷᱚᱨ ᱠᱟᱱᱟ᱾ ᱡᱟᱦᱟᱱᱟᱜ ᱜᱮᱢ ᱪᱤᱠᱟᱹᱭᱟ ᱯᱚᱡᱤᱴᱤᱵᱷᱞᱤ ᱵᱷᱟᱵᱮ ᱪᱤᱠᱟᱹᱭ ᱢᱮ, ᱧᱮᱞᱟᱢ ᱯᱩᱨᱟᱹᱢ ᱥᱟᱠᱥᱮᱥᱚᱜ ᱜᱮᱭᱟ᱾ ᱠᱟᱨᱚᱱ ᱱᱤᱭᱟᱹ ᱥᱮ ᱵᱚᱪᱷᱚᱨ ᱫᱚ ᱟᱹᱰᱤ ᱢᱚᱡᱽ ᱵᱚᱪᱷᱚᱨ ᱠᱟᱱᱟ, ᱟᱹᱰᱤ ᱢᱚᱡᱽ ᱵᱚᱪᱷᱚᱨ ᱠᱟᱱᱟ᱾ ᱟᱢ ᱢᱚᱱ ᱛᱮ ᱠᱚᱨᱟᱣ ᱢᱮ, ᱯᱚᱡᱤᱴᱤᱵᱷᱞᱤ ᱵᱷᱟᱵᱮ ᱠᱚᱨᱟᱣ ᱢᱮ, ᱟᱨ ᱢᱤᱫᱴᱮᱡ ᱯᱞᱟᱴᱯᱷᱚᱨᱢ ᱨᱮ ᱛᱤᱸᱜᱩ ᱠᱮᱴᱮᱡᱚᱜ ᱨᱮᱭᱟᱜ ᱠᱩᱨᱩᱢᱩᱴᱩ ᱠᱟᱛᱮ ᱟᱢ ᱚᱱᱟ ᱠᱚᱨᱟᱣ ᱢᱮ, ᱧᱮᱞᱟᱢ ᱥᱟᱠᱥᱮᱥᱚᱜ ᱜᱮᱭᱟᱢ ᱡᱟᱹᱨᱩᱲ᱾ ᱟᱹᱰᱤ ᱢᱚᱡᱽ ᱵᱚᱪᱷᱚᱨ ᱠᱟᱱᱟ᱾